ᱯᱮ, ᱟᱢ ᱠᱚᱲᱟᱢ ᱦᱮᱱᱰᱥᱟᱢ ᱜᱮ ᱨᱮᱦᱚᱸ ᱟᱞᱚᱢ ᱜᱚᱨᱚᱵᱚᱜᱼᱟ, ᱛᱤᱱ ᱨᱮᱪᱚᱝ ᱟᱢᱮ ᱰᱤᱵᱷᱳᱨᱥ ᱢᱮᱭᱟ᱾ ᱜᱚᱢᱠᱮ ᱠᱚ, ᱥᱟᱱᱛᱟᱞᱤ ᱯᱷᱤᱞᱢ ᱤᱱᱰᱟᱥᱴᱨᱤ ᱫᱚ ᱪᱮᱫ ᱠᱮᱨᱮᱠᱴᱟᱨ ᱞᱮᱥ ᱠᱩᱲᱤ ᱠᱚᱜᱮ ᱰᱷᱮᱨ ᱢᱮᱱᱟᱜ ᱟᱠᱟᱫ ᱠᱚᱣᱟ? ᱡᱩᱫᱤ ᱚᱱᱠᱟ ᱵᱟᱝ ᱠᱷᱟᱱ ᱪᱮᱫ ᱠᱷᱟᱹᱞᱤ ᱪᱷᱟᱹᱰᱣᱤ ᱠᱩᱲᱤ ᱛᱮᱠᱚ ᱯᱮᱨᱮᱡ ᱟᱠᱟᱫᱼᱟ ᱥᱟᱱᱛᱟᱞᱤ ᱯᱷᱤᱞᱢ ᱤᱱᱰᱟᱥᱴᱨᱤ ᱫᱚ? ᱠᱚᱲᱟ ᱠᱚᱦᱚᱸ ᱠᱚ ᱰᱤᱵᱷᱳᱨᱥᱚᱜ ᱠᱟᱱᱟ ᱱᱚᱛᱮ᱾ ᱱᱚᱛᱮ ᱞᱚᱵᱚ ᱦᱟᱸᱥᱫᱟ ᱵᱚᱱ ᱧᱮᱞ ᱠᱮᱫᱮᱭᱟ, ᱩᱱᱤ ᱦᱚᱸ ᱰᱤᱵᱷᱳᱨᱥ ᱮᱱᱟᱭ᱾ ᱦᱚᱞᱟ ᱢᱟᱦᱱᱫᱮᱨ, ᱢᱤᱫ ᱢᱟᱥ ᱜᱟᱱ ᱦᱩᱭᱩᱜᱚᱜ ᱠᱟᱱᱟ ᱦᱟᱸᱜ, ᱱᱚᱛᱮ ᱡᱟᱦᱟᱸ ᱫᱚ ᱥᱤᱝᱜᱩ ᱢᱟᱨᱰᱤ, ᱩᱱᱤ ᱦᱚᱸᱭ ᱰᱤᱵᱷᱳᱨᱥ ᱮᱱᱟ᱾ ᱩᱱᱟᱹᱜ ᱢᱚᱡᱽ ᱠᱚᱲᱟ ᱜᱤᱫᱽᱨᱟᱹ, ᱯᱷᱩᱴᱵᱚᱞ ᱯᱞᱮᱭᱟᱨ ᱠᱟᱱᱟᱭ, ᱯᱷᱤᱴᱱᱮᱥ ᱦᱚᱸ ᱟᱹᱰᱤ ᱵᱷᱟᱜᱮ ᱜᱮᱛᱟᱭᱟ, ᱪᱮᱦᱨᱟ ᱦᱚᱸ ᱟᱹᱰᱤ ᱢᱚᱡᱽ ᱜᱮᱛᱟᱭᱟ, ᱵᱞᱚᱜᱟᱨ ᱦᱚᱸ ᱠᱟᱱᱟᱭ, ᱮᱞᱵᱟᱢ ᱦᱤᱨᱳ ᱦᱚᱸ ᱠᱟᱱᱟᱭ, ᱱᱩᱭ ᱦᱚᱸ ᱰᱤᱵᱷᱳᱨᱥ ᱮ ᱡᱚᱢ ᱠᱮᱫᱟ᱾ ᱩᱱᱟᱹᱜ ᱞᱟᱹᱴᱩ ᱟᱵᱚᱨᱮᱱ ᱞᱚᱵᱚ ᱦᱟᱸᱥᱫᱟ ᱧᱮᱞᱮ ᱯᱮ, ᱤᱱᱴᱟᱨᱱᱮᱥᱱᱟᱞ ᱵᱞᱚᱜᱟᱨ ᱠᱟᱱᱟᱭ, ᱱᱩᱭ ᱦᱚᱸ ᱩᱲᱤᱥᱥᱟ ᱠᱷᱚᱱ ᱜᱮ, ᱟᱨ ᱥᱟᱝᱜᱩ ᱢᱟᱨᱰᱤ ᱦᱚᱸ ᱩᱲᱤᱥᱥᱟ ᱠᱷᱚᱱ ᱜᱮ᱾ ᱱᱩᱭ ᱟᱵᱚᱨᱮᱱ ᱞᱚᱵᱚ ᱦᱟᱸᱥᱫᱟ ᱦᱚᱸ, ᱱᱩᱭ ᱦᱚᱸ ᱧᱮᱞ ᱢᱮ, ᱩᱱᱤ ᱦᱚᱸ ᱰᱤᱵᱷᱳᱨᱥ ᱮ᱾ ᱢᱟᱱᱮ ᱱᱤᱭᱟᱹ ᱵᱩᱡᱷᱟᱹᱣ ᱯᱮ, ᱟᱢ ᱠᱚᱲᱟ ᱡᱟᱦᱟᱸ ᱛᱤᱱᱟᱹᱜ ᱜᱮᱢ ᱦᱤᱨᱳ ᱜᱮ ᱨᱮᱦᱚᱸ, ᱡᱟᱦᱟᱸ ᱛᱤᱱᱟᱹᱜ ᱮᱢ ᱪᱚᱲᱚᱠ ᱪᱤᱠᱟᱹᱲ ᱜᱮ ᱨᱮᱦᱚᱸ, ᱟᱨ ᱡᱟᱦᱟᱸ ᱛᱤᱱᱟᱹᱜ ᱴᱟᱠᱟ ᱯᱚᱭᱥᱟ ᱢᱮᱱᱟᱜ ᱛᱟᱢ ᱨᱮᱦᱚᱸ, ᱠᱩᱲᱤ ᱡᱩᱫᱤ ᱢᱚᱱᱮᱭᱟᱭ ᱟᱢ ᱫᱚ ᱰᱤᱵᱷᱳᱨᱥ ᱛᱮ ᱢᱤᱫ ᱜᱷᱟᱹᱲᱤ ᱴᱟᱭᱤᱢ ᱦᱚᱸ ᱵᱟᱝ ᱞᱟᱜᱟᱣᱟᱭᱟ᱾ ᱟᱨ ᱱᱤᱭᱟᱹ ᱫᱚ ᱵᱩᱡᱷᱟᱹᱣ ᱠᱟᱜ ᱯᱮ, ᱟᱢ ᱠᱚᱲᱟᱢ ᱦᱮᱱᱰᱥᱟᱢ ᱜᱮ ᱨᱮᱦᱚᱸ ᱟᱞᱚᱢ ᱜᱚᱨᱚᱵᱚᱜᱼᱟ᱾ ᱡᱟᱦᱟᱸ ᱛᱤᱱ ᱨᱮᱜᱮ ᱟᱢ ᱵᱟᱹᱦᱩ ᱱᱚᱜᱼᱚ ᱱᱚᱝᱠᱟᱱ ᱠᱚᱲᱟ, ᱠᱮᱨᱮᱠᱴᱟᱨ ᱞᱮᱥ ᱠᱩᱲᱤ ᱜᱤᱫᱽᱨᱟᱹ ᱡᱩᱫᱤᱢ ᱧᱟᱢ ᱞᱮᱠᱚ ᱠᱷᱟᱱ, ᱛᱟᱦᱚᱞᱮ ᱠᱷᱟᱱ ᱟᱢ ᱵᱟᱹᱦᱩ ᱡᱟᱦᱟᱸ ᱛᱤᱱ ᱨᱮᱜᱮ ᱱᱟᱦᱟᱜ, ᱛᱤᱱ ᱨᱮᱪᱚᱝ ᱟᱢᱮ ᱰᱤᱵᱷᱳᱨᱥ ᱢᱮᱭᱟ᱾ ᱛᱚ ᱚᱱᱟᱛᱮ ᱡᱟᱦᱟᱸᱭ ᱠᱚᱲᱟ ᱠᱚᱣᱟᱜ ᱪᱮᱦᱨᱟ ᱠᱚ ᱱᱟᱯᱟᱭ ᱜᱮᱭᱟ, ᱦᱮᱱᱰᱥᱟᱢ ᱜᱮᱭᱟ ᱵᱚᱱ, ᱟᱞᱚᱵᱚᱱ ᱢᱮᱱᱢᱟ ᱡᱮ ᱤᱧ ᱫᱚ ᱦᱟᱸᱜ ᱤᱧ ᱵᱟᱹᱦᱩ ᱵᱟᱭ ᱰᱤᱵᱷᱳᱨᱥ ᱤᱧᱟᱭ᱾ ᱱᱩᱭ ᱟᱵᱚᱨᱮᱱ ᱥᱤᱝᱜᱟᱨ, ᱱᱩᱭ ᱢᱚᱧᱡᱩ ᱢᱩᱨᱢᱩ ᱜᱮ ᱧᱮᱞᱮ ᱛᱟᱵᱚ ᱯᱮ, ᱛᱤᱱᱟᱹᱜ ᱪᱚᱨᱚᱠ ᱪᱤᱠᱟᱹᱲᱟ᱾ ᱩᱱᱤ ᱴᱟᱠᱟ ᱠᱟᱢᱦᱟᱹᱭ ᱪᱮᱫ ᱠᱮᱫᱟ ᱵᱚᱞᱮ, ᱵᱟᱝ, ᱤᱧ ᱫᱚ ᱫᱤᱠᱩ ᱠᱚᱲᱟ ᱞᱟᱜᱟᱣᱤᱧᱟ᱾ ᱟᱨᱚ ᱦᱟᱱᱛᱮ ᱠᱚᱭᱮᱠ ᱫᱤᱱ, ᱠᱚᱭᱮᱠ ᱠᱤᱪᱷᱩ ᱜᱟᱱ ᱡᱟᱭᱜᱟ ᱨᱮᱵᱚᱱ ᱧᱮᱞ ᱞᱮᱠᱷᱟᱱ ᱡᱮ ᱫᱤᱠᱩ ᱠᱩᱲᱤ ᱥᱟᱱᱛᱟᱲ ᱠᱚᱲᱟ ᱠᱚ ᱫᱚᱦᱚᱭᱮᱫ ᱠᱚ ᱠᱷᱟᱱ, ᱡᱮ ᱩᱱᱤ ᱫᱤᱠᱩ ᱠᱩᱲᱤ ᱫᱚ ᱫᱤᱠᱩ ᱠᱩᱲᱤᱭᱟᱜ ᱠᱟᱞᱪᱟᱨ ᱛᱮᱜᱮ ᱩᱱᱤ ᱠᱚᱲᱟ ᱫᱚᱭ ᱤᱫᱤᱭᱮᱫᱮ ᱠᱟᱱᱟ᱾ ᱢᱟᱱᱮ ᱥᱟᱱᱛᱟᱲ ᱜᱮ ᱫᱤᱠᱩ ᱞᱟᱜᱟᱣᱟᱭ ᱠᱟᱱᱟ᱾ ᱱᱤᱛᱚᱜ ᱵᱚᱱ ᱧᱮᱞ ᱠᱮᱫᱟ ᱳᱭ ᱟᱵᱚᱨᱮᱱ ᱥᱤᱝᱜᱟᱨ ᱱᱤᱨᱢᱚᱞᱟ ᱠᱤᱥᱠᱩ, ᱱᱩᱭ ᱦᱚᱸ ᱩᱱᱤ ᱩᱱᱟᱹᱜ ᱪᱚᱨᱚᱠ ᱠᱚᱲᱟ, ᱧᱮᱞ ᱯᱮ, ᱠᱚᱲᱟ ᱚᱠᱟ ᱥᱮᱫ ᱞᱮᱠᱟᱛᱮ ᱠᱚᱢᱤ ᱢᱮᱱᱟᱭᱟ᱾ ᱱᱚᱰᱮ ᱵᱟᱰᱟᱭᱚᱜ ᱠᱟᱱᱟ ᱵᱟᱝᱢᱟ ᱱᱩᱭ ᱥᱤᱝᱜᱟᱨ ᱱᱤᱨᱢᱚᱞᱟ ᱠᱤᱥᱠᱩᱣᱟᱜ ᱜᱮ ᱚᱠᱟ ᱴᱷᱮᱡ ᱵᱟᱝ ᱚᱠᱟ ᱴᱷᱮᱡ ᱢᱮᱱᱟᱜᱼᱟ, ᱛᱟᱨ ᱟᱱᱛᱟᱨ ᱱᱟᱥᱮᱭᱟᱜ ᱢᱮᱱᱟᱜᱼᱟ, ᱚᱱᱟ ᱠᱷᱟᱹᱛᱤᱨ ᱛᱮᱜᱮ ᱱᱚᱣᱟ ᱥᱟᱠᱟᱢ ᱚᱲᱮᱡ ᱫᱚ ᱦᱩᱭᱩᱜᱚᱜ ᱠᱟᱱᱟ᱾ ᱟᱫᱚ ᱚᱱᱟᱜᱮ ᱟᱯᱮ ᱵᱩᱡᱷᱟᱹᱣ ᱛᱟᱵᱚ ᱯᱮ ᱡᱮ ᱥᱟᱱᱛᱟᱞᱤ ᱯᱷᱤᱞᱢ ᱤᱱᱰᱟᱥᱴᱨᱤ ᱨᱮ ᱠᱷᱟᱹᱞᱤ ᱠᱮᱨᱮᱠᱴᱟᱨ ᱞᱮᱥ ᱠᱩᱲᱤ ᱜᱮ ᱰᱷᱮᱨ ᱢᱮᱱᱟᱜ ᱠᱟᱜ ᱠᱚᱣᱟ ᱪᱮ? ᱱᱚᱛᱮ ᱞᱟᱠᱟ ᱞᱟᱠᱟ ᱢᱟ ᱢᱮᱱᱟᱭ ᱜᱮ, ᱢᱟᱹᱨᱤᱭᱟᱹᱢ ᱢᱟᱨᱰᱤ ᱢᱟ᱾ ᱟᱨ ᱪᱮᱫ ᱵᱚ ᱞᱟᱹᱭᱟ? ᱚᱠᱚᱭ ᱠᱚᱣᱟᱜ ᱠᱮᱨᱮᱠᱴᱟᱨ ᱵᱚ ᱞᱟᱹᱭᱟ, ᱚᱠᱚᱭ ᱠᱚᱣᱟᱜ ᱰᱤᱵᱷᱳᱨᱥᱤ ᱵᱮᱯᱟᱨ ᱵᱚ ᱞᱟᱹᱭᱟ, ᱚᱠᱚᱭ ᱠᱚᱣᱟᱜ ᱥᱟᱠᱟᱢ ᱚᱲᱮᱡ ᱵᱚ ᱞᱟᱹᱭᱟ᱾ ᱢᱮᱱᱠᱷᱟᱱ ᱥᱟᱱᱛᱟᱞᱤ ᱯᱷᱤᱞᱢ ᱤᱱᱰᱟᱥᱴᱨᱤ ᱨᱮ ᱧᱩᱛᱩᱢ ᱯᱮ ᱠᱟᱢᱟᱣ ᱟᱠᱟᱫ ᱛᱮᱫᱚ ᱟᱯᱮᱭᱟᱜ ᱢᱤᱫᱴᱮᱱ ᱵᱟᱹᱲᱤᱡ ᱡᱤᱱᱤᱥ ᱩᱰᱩᱠ ᱞᱮᱱᱠᱷᱟᱱ ᱚᱱᱟ ᱨᱮᱭᱟᱜ ᱟᱞᱳᱪᱚᱱᱟ ᱞᱟᱹᱜᱤᱫ ᱫᱚ ᱟᱞᱮ ᱞᱮ ᱛᱟᱦᱮᱱ ᱜᱮᱭᱟ᱾ ᱟᱯᱮᱭᱟᱜ ᱵᱮᱥ ᱠᱟᱱᱟ, ᱵᱟᱹᱲᱤᱡ ᱠᱟᱱᱟ, ᱵᱟᱹᱲᱤᱡ ᱵᱮᱥᱟᱜ ᱤᱫᱤ ᱠᱟᱛᱮ ᱦᱚᱸᱞᱮ ᱜᱟᱞᱚᱪ ᱜᱚᱴᱟᱭᱟ ᱟᱨ ᱢᱚᱡᱟᱜ ᱤᱫᱤ ᱠᱟᱛᱮ ᱦᱚᱸᱞᱮ ᱜᱟᱞᱚᱪ ᱜᱚᱴᱟᱭᱟ, ᱟᱨ ᱵᱟᱹᱲᱤᱡᱟᱜ ᱡᱩᱫᱤ ᱛᱩᱫ ᱮᱱ ᱛᱟᱯᱮᱭᱟ, ᱚᱱᱟ ᱤᱫᱤ ᱠᱟᱛᱮ ᱦᱚᱸᱞᱮ ᱜᱟᱞᱚᱪ ᱜᱚᱴᱟᱭᱟ᱾ ᱪᱮᱫᱟᱜ ᱥᱮ ᱟᱯᱮ ᱫᱚ ᱡᱚᱛᱚ ᱦᱚᱲ ᱠᱚ ᱧᱮᱞ ᱴᱷᱤᱠ ᱠᱟᱜ ᱯᱮᱭᱟ ᱟᱨ ᱡᱚᱛᱚ ᱦᱚᱲ ᱠᱚ ᱠᱩᱥᱤᱭᱟᱯᱮᱭᱟ, ᱟᱨ ᱟᱯᱮ ᱫᱚ ᱥᱟᱱᱛᱟᱞ ᱥᱚᱢᱟᱡᱽ ᱨᱮᱱ ᱢᱤᱫᱴᱮᱱ ᱟᱭᱰᱤᱭᱟᱞ ᱞᱮᱠᱟᱱ ᱠᱚ ᱠᱟᱱᱟ ᱯᱮ᱾ ᱟᱯᱮ ᱠᱚ ᱧᱮᱞ ᱛᱮᱠᱚ ᱪᱮᱫᱟ ᱜᱤᱫᱽᱨᱟᱹ ᱠᱚ, ᱟᱯᱮ ᱠᱚ ᱛᱟᱭᱱᱚᱢ ᱨᱮ ᱡᱟᱦᱟᱸᱭ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱚᱠᱚ ᱪᱮᱫᱟ᱾ ᱢᱮᱱᱠᱷᱟᱱ ᱟᱯᱮ ᱡᱩᱫᱤ ᱱᱚᱝᱠᱟ ᱠᱩᱲᱤ ᱜᱤᱫᱽᱨᱟᱹ ᱠᱚᱯᱮ ᱪᱮᱫ ᱟᱠᱚᱣᱟ ᱡᱮ ᱰᱤᱵᱷᱳᱨᱥ ᱠᱚᱯᱮ ᱠᱚᱲᱟ ᱠᱚ, ᱦᱮᱸ, ᱟᱨ ᱠᱚᱲᱟ ᱜᱤᱫᱽᱨᱟᱹ ᱯᱮ ᱪᱮᱫ ᱟᱠᱚᱣᱟ ᱡᱮ ᱵᱟᱝ ᱵᱟᱨᱭᱟ ᱯᱮᱭᱟ ᱵᱟᱹᱦᱩ ᱞᱟᱜᱟᱜᱼᱟ, ᱛᱟᱦᱚᱞᱮ ᱠᱷᱟᱱ ᱫᱚ ᱟᱯᱮ ᱫᱚ ᱠᱮᱨᱮᱠᱴᱟᱨ ᱞᱮᱥ ᱟᱱᱰᱟᱨ ᱨᱮᱜᱮ ᱯᱮ ᱦᱤᱡᱩᱜᱼᱟ, ᱛᱟᱞᱟ ᱨᱮᱜᱮ ᱯᱮ ᱦᱤᱡᱩᱜᱼᱟ, ᱠᱮᱨᱮᱠᱴᱟᱨ ᱞᱮᱥ ᱨᱮᱜᱮ ᱯᱮ ᱦᱤᱡᱩᱜᱼᱟ᱾ ᱟᱯᱮ ᱫᱚ ᱢᱟᱹᱱ ᱢᱚᱦᱚᱛ ᱫᱚ ᱵᱟᱝ ᱠᱚ ᱮᱢᱟ ᱯᱮᱭᱟ᱾ ᱟᱯᱮ ᱪᱮᱫ ᱯᱮ ᱢᱮᱱᱫᱟ, ᱠᱚᱢᱮᱱᱴ ᱠᱟᱛᱮ ᱡᱟᱹᱨᱩᱲ ᱯᱮ ᱞᱟᱹᱭᱟ, ᱟᱨ ᱵᱟᱝᱠᱷᱟᱱ ᱢᱟ ᱟᱯᱮ ᱦᱚᱸ ᱯᱟᱸᱡᱟ ᱠᱚᱯᱮ᱾ ᱠᱚᱲᱟ ᱠᱟᱱ ᱠᱷᱟᱡ ᱫᱚᱯᱮ ᱵᱟᱨᱭᱟ ᱯᱮᱭᱟ ᱵᱟᱹᱦᱩ ᱡᱚᱝᱚᱜ ᱯᱮ, ᱟᱨ ᱠᱩᱲᱤ ᱠᱟᱱ ᱠᱷᱟᱡ ᱫᱚᱯᱮ ᱠᱚᱲᱟ ᱠᱚ ᱠᱮᱴᱮᱡ ᱛᱮ ᱰᱤᱵᱷᱳᱨᱥ ᱠᱚᱯᱮ᱾ ᱚᱠᱟᱴᱟᱜ ᱴᱷᱤᱠᱟ? ᱵᱟᱹᱲᱤᱡᱟᱜ ᱡᱩᱫᱤ ᱵᱟᱝ ᱴᱷᱤᱠᱟ, ᱮᱱᱠᱷᱟᱱ ᱱᱩᱠᱩ ᱵᱟᱹᱲᱤᱡ ᱦᱚᱲ ᱯᱟᱸᱡᱟ ᱵᱟᱹᱜᱤ ᱯᱮ ᱟᱨ ᱵᱟᱹᱲᱤᱡ ᱦᱚᱲ ᱥᱟᱯᱳᱨᱴ ᱵᱟᱹᱜᱤ ᱯᱮ᱾ ᱱᱩᱭ ᱢᱚᱧᱡᱩ ᱢᱩᱨᱢᱩ ᱪᱮᱫ ᱞᱮᱠᱟ ᱥᱟᱯᱳᱨᱴ ᱯᱮ ᱵᱟᱹᱜᱤ ᱠᱮᱫᱟ, ᱯᱷᱤᱞᱢ ᱤᱱᱰᱟᱥᱴᱨᱤ ᱨᱮ ᱥᱴᱩᱰᱤᱭᱳ ᱠᱚᱨᱮ ᱠᱟᱹᱢᱤ ᱯᱮ ᱵᱟᱹᱜᱤ ᱩᱛᱟᱹᱨ ᱠᱮᱫᱟ, ᱱᱤᱛᱚᱜ ᱱᱩᱭ ᱥᱤᱝᱜᱟᱨ ᱱᱤᱨᱢᱚᱞᱟ ᱠᱤᱥᱠᱩ ᱫᱚ ᱪᱤᱠᱟᱹᱭᱟᱯᱮ? ᱤᱧ ᱫᱚᱧ ᱢᱮᱱᱟ ᱥᱟᱣᱟᱱ ᱫᱟ, ᱚᱠᱚᱭ ᱟᱹᱰᱤ ᱢᱚᱡᱽ, ᱥᱮ ᱯᱟᱣᱟᱱ ᱫᱟ ᱦᱟᱸᱜ ᱧᱩᱛᱩᱢᱤᱧ ᱦᱤᱲᱤᱧ ᱠᱮᱫᱟ, ᱟᱹᱰᱤ ᱢᱚᱡᱽ ᱠᱤᱱ ᱥᱮᱨᱮᱧᱟ ᱠᱤᱱ, ᱱᱩᱠᱤᱱᱟᱜ ᱡᱩᱲᱤ ᱥᱮᱨᱮᱧ ᱨᱮᱭᱟᱜ ᱡᱩᱲᱤ ᱟᱹᱰᱤ ᱱᱟᱯᱟᱭ, ᱟᱹᱰᱤ ᱤᱱᱴᱟᱨᱮᱥᱴᱤᱝ, ᱥᱤᱵᱤᱞ ᱥᱚᱲᱚᱢ ᱟᱸᱡᱚᱢᱚᱜᱼᱟ ᱩᱱᱠᱤᱱᱟᱜ ᱥᱮᱨᱮᱧ ᱨᱮᱭᱟᱜ ᱨᱟᱦᱟ ᱟᱲᱟᱝ ᱠᱚ᱾ ᱛᱚ ᱱᱤᱛᱚᱜ ᱤᱧ ᱢᱮᱱᱟ ᱪᱤᱠᱟᱹᱜᱼᱟᱭ? ᱪᱮᱫ ᱮ ᱪᱤᱠᱟᱹᱭᱟ? ᱡᱩᱲᱤ ᱥᱟᱶ, ᱱᱩᱭ ᱥᱟᱞᱟᱜ ᱜᱮ ᱪᱮᱫ ᱥᱮᱨᱮᱧᱟᱭ ᱱᱟᱦᱟᱜ, ᱥᱮ ᱟᱨ ᱥᱮᱨᱮᱧ ᱞᱮᱠᱷᱟᱡ ᱦᱚᱲ ᱪᱮᱫ ᱦᱟᱸᱜ ᱠᱚ ᱨᱚᱲᱟ ᱱᱟᱦᱟᱜ? ᱢᱟᱱᱮ ᱤᱧ ᱜᱮ ᱦᱟᱸᱜ ᱪᱮᱫ ᱤᱧ ᱨᱚᱲᱟ? ᱛᱚ ᱥᱟᱱᱛᱟᱞ ᱥᱚᱢᱟᱡᱽ ᱨᱮ ᱡᱟᱦᱟᱸᱭ ᱠᱚ ᱥᱤᱵᱤᱞ ᱥᱚᱲᱚᱢ ᱯᱮ ᱧᱟᱢ ᱮᱫᱟ, ᱫᱩᱞᱟᱹᱲ ᱠᱚ ᱮᱢᱟ ᱯᱮ ᱠᱟᱱᱟ, ᱟᱯᱮ ᱨᱮᱱ ᱯᱷᱮᱱ ᱯᱷᱚᱞᱳᱣᱟᱨᱥ ᱠᱚ ᱢᱮᱱᱟᱜ ᱠᱚᱣᱟ, ᱟᱯᱮ ᱠᱚ ᱧᱮᱞ ᱠᱟᱛᱮ ᱟᱯᱮᱭᱟᱜ ᱰᱟᱦᱟᱨ ᱨᱮ ᱛᱟᱲᱟᱢ ᱠᱚ ᱢᱮᱱᱟ, ᱟᱯᱮ ᱱᱚᱝᱠᱟ ᱠᱟᱹᱢᱤ ᱟᱞᱚᱯᱮ ᱢᱮᱱᱟ, ᱱᱚᱝᱠᱟ ᱵᱟᱹᱲᱤᱡ ᱟᱞᱚᱯᱮ ᱠᱟᱹᱢᱤ ᱛᱟᱵᱚᱱᱟ᱾ ᱟᱨᱦᱚᱸ ᱠᱚᱞᱯᱚᱱᱟ, ᱡᱟᱦᱟᱸ ᱫᱚ ᱵᱚᱨᱫᱷᱚᱢᱟᱱ ᱥᱮᱱᱤᱡ, ᱡᱟᱦᱟᱸ ᱫᱚ ᱡᱚᱛᱚ ᱠᱷᱚᱱ ᱢᱟᱨᱮ ᱥᱤᱝᱜᱟᱨ ᱠᱚᱞᱯᱚᱱᱟ, ᱩᱱᱤ ᱥᱴᱮᱡ ᱨᱮᱭ ᱫᱮᱡ ᱞᱮᱱᱠᱷᱟᱱ ᱦᱤᱞᱟᱹᱜᱼᱟ᱾ ᱩᱱᱤᱭᱟᱜ ᱦᱚᱸ ᱱᱚᱝᱠᱟ ᱜᱮ ᱵᱟᱨᱭᱟ ᱯᱮᱭᱟ ᱡᱟᱶᱟᱭᱤᱧ ᱟᱸᱡᱚᱢ ᱟᱠᱟᱫᱼᱟ᱾ ᱛᱚ ᱥᱟᱱᱛᱟᱞᱤ ᱯᱷᱤᱞᱢ ᱤᱱᱰᱟᱥᱴᱨᱤ ᱨᱮᱫᱚ ᱠᱷᱟᱹᱞᱤ ᱢᱟᱱᱮ ᱡᱟᱶᱟᱭ ᱵᱚᱫᱚᱞ ᱵᱟᱞᱟ ᱠᱩᱲᱤ ᱜᱮ ᱦᱮᱱᱟᱜ ᱠᱚᱣᱟ ᱥᱮ ᱪᱮᱫ, ᱤᱧ ᱫᱚ ᱵᱩᱡᱷᱟᱹᱣ ᱵᱟᱹᱧ ᱧᱟᱢ ᱮᱫᱟ᱾ ᱟᱯᱮ ᱠᱚᱢᱮᱱᱴ ᱨᱮ ᱡᱟᱹᱨᱩᱲ ᱯᱮ ᱚᱞᱟ᱾ ᱟᱨ ᱤᱧ ᱢᱮᱱᱟ ᱱᱚᱝᱠᱟᱱ ᱠᱚᱫᱚ ᱟᱞᱚᱯᱮ ᱯᱷᱮᱱ ᱯᱷᱚᱞᱳᱣᱟᱨᱥ ᱠᱚᱣᱟ, ᱟᱨ ᱵᱟᱝᱠᱷᱟᱱ ᱟᱯᱮ ᱠᱚᱨᱮᱱ ᱜᱤᱫᱽᱨᱟᱹ ᱠᱚᱦᱚᱸ ᱥᱮ ᱟᱯᱮ ᱠᱚᱦᱚᱸ ᱯᱮ ᱱᱚᱝᱠᱟᱜᱼᱟ᱾ ᱱᱩᱠᱩ ᱠᱷᱚᱱ ᱫᱚ ᱥᱟᱦᱟᱜ ᱯᱮ᱾ ᱦᱮᱸ, ᱞᱚᱵᱚ ᱦᱟᱸᱥᱫᱟ ᱩᱱᱤ ᱫᱚ ᱵᱷᱟᱹᱭ ᱠᱞᱤᱭᱟᱨᱤᱴᱤ ᱮᱢ ᱞᱮᱱᱟ, ᱠᱞᱤᱭᱟᱨ ᱮ ᱮᱢ ᱞᱮᱱᱟ ᱡᱮ ᱤᱧ ᱫᱚ ᱱᱚᱝᱠᱟ ᱠᱤᱫᱟᱹᱧ, ᱦᱟᱱᱠᱟ ᱠᱤᱫᱟᱹᱧ, ᱥᱟᱢᱟᱡᱤᱠ ᱛᱟᱞᱟ ᱢᱟᱫᱽᱫᱷᱚᱢ ᱛᱮ ᱡᱚᱛᱚ ᱠᱤᱪᱷᱩ ᱠᱞᱤᱭᱟᱨ ᱮ ᱮᱢ ᱮᱱᱟ ᱟᱨ ᱱᱤᱛᱚᱜ ᱵᱮᱥ ᱢᱚᱡᱽ ᱰᱟᱦᱟᱨ ᱨᱮ ᱢᱮᱱᱟᱭᱟ ᱟᱨ ᱡᱚᱛᱚ ᱦᱚᱲ ᱜᱮ ᱵᱮᱥ ᱟᱨ ᱢᱚᱡᱽ ᱰᱟᱦᱟᱨ ᱜᱮ ᱩᱫᱩᱜ ᱟᱠᱚ ᱠᱟᱱᱟ᱾ ᱫᱮᱞᱟ ᱮᱱᱠᱷᱟᱱ ᱱᱤᱝᱠᱟ ᱜᱤᱧ ᱢᱮᱱ ᱠᱮᱫᱟ, ᱟᱨ ᱟᱹᱰᱤ ᱢᱟ ᱵᱟᱹᱧ ᱢᱮᱱᱮᱫ ᱠᱟᱱᱟ᱾ ᱵᱮᱥ ᱦᱚᱲ ᱜᱮ ᱯᱟᱸᱡᱟ ᱠᱚᱯᱮ, ᱵᱟᱹᱲᱤᱡ ᱦᱚᱲ ᱫᱚ ᱟᱞᱚᱯᱮ ᱯᱟᱸᱡᱟ ᱠᱚᱣᱟ᱾ ᱵᱮᱥ ᱦᱚᱲ ᱜᱮ ᱜᱟᱛᱮ, ᱵᱮᱥ ᱦᱚᱲ ᱜᱮ ᱯᱷᱮᱱ ᱯᱷᱚᱞᱳᱣᱟᱨ ᱛᱮᱭᱟᱨ ᱠᱚ ᱛᱟᱵᱚ ᱯᱮ, ᱵᱟᱹᱲᱤᱡ ᱦᱚᱲ ᱫᱚ ᱯᱷᱮᱱ ᱯᱷᱚᱞᱳᱣᱟᱨ ᱟᱞᱚᱯᱮ ᱛᱮᱭᱟᱨ ᱠᱚ ᱛᱟᱵᱚᱱᱟ᱾ ᱵᱮᱥ ᱦᱚᱲ ᱯᱮ ᱯᱷᱮᱱ ᱯᱷᱚᱞᱳᱣᱟᱨ ᱯᱮ ᱵᱮᱱᱟᱣ ᱞᱮᱠᱚ ᱠᱷᱟᱱ ᱟᱯᱮᱭᱟᱜ ᱞᱟᱭᱤᱯᱷ ᱨᱮ ᱵᱮᱥ ᱜᱮ ᱦᱩᱭᱩᱜᱼᱟ᱾ ᱵᱟᱹᱲᱤᱡ ᱦᱚᱲ ᱯᱷᱮᱱ ᱯᱷᱚᱞᱳᱣᱟᱨᱥ ᱯᱮ ᱵᱮᱱᱟᱣ ᱞᱮᱠᱚ ᱠᱷᱟᱱ ᱟᱯᱮ ᱥᱟᱞᱟᱜ ᱦᱚᱸ ᱵᱟᱹᱲᱤᱡ ᱜᱮ ᱦᱩᱭᱩᱜᱼᱟ᱾ ᱢᱟ ᱮᱱᱠᱷᱟᱱ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚ ᱯᱮ, ᱡᱚᱛᱚ ᱦᱚᱲ ᱜᱮ ᱥᱮᱭᱟᱨ ᱠᱚ ᱛᱟᱵᱚ ᱯᱮ ᱯᱷᱮᱥᱵᱩᱠ ᱟᱭᱰᱤ ᱠᱚᱨᱮ, ᱦᱳᱣᱟᱴᱥᱮᱯ ᱜᱨᱩᱯ ᱠᱚᱨᱮ, ᱟᱨ ᱞᱟᱭᱤᱠ ᱛᱟᱵᱚ ᱯᱮ, ᱟᱨ ᱟᱯᱮᱭᱟᱜ ᱢᱚᱱᱮ ᱨᱮᱭᱟᱜ ᱠᱟᱛᱷᱟ ᱚᱞᱟᱜ ᱯᱮ᱾ ᱟᱨ ᱴᱩᱠᱩᱡ ᱪᱮᱞᱟᱝ ᱪᱩᱞᱦᱟᱹ ᱪᱮᱛᱟᱱ ᱨᱮᱯᱮ ᱧᱮᱞ ᱮᱫᱟ ᱛᱚ, ᱤᱧ ᱦᱚᱸ ᱚᱸᱰᱮ ᱱᱤᱛᱚᱜ ᱫᱚ ᱤᱥᱤᱱ ᱵᱟᱥᱟᱝ ᱤᱧ ᱪᱟᱞᱟᱜ ᱠᱟᱱᱟ᱾ ᱢᱟ ᱮᱱ ᱛᱟᱦᱞᱮ ᱟᱯᱮ ᱥᱮᱭᱟᱨ ᱛᱟᱵᱚ ᱯᱮ᱾